ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚ ᱟᱹᱠᱤᱱ ᱨᱮᱱ ᱜᱤᱫᱽᱨᱟᱹ ᱠᱚ ᱧᱩᱛᱩᱢ ᱵᱟᱲᱟ ᱠᱟᱛᱮ ᱰᱷᱮᱨ ᱫᱤᱱ ᱧᱚᱜ ᱜᱮ ᱦᱤᱦᱤᱲᱤ ᱯᱤᱯᱤᱲᱤ ᱨᱮᱠᱚ ᱛᱟᱦᱮᱸᱭᱮᱱᱟ᱾ ᱚᱸᱰᱮ ᱜᱮ ᱜᱤᱫᱽᱨᱟᱹ ᱠᱚ ᱡᱚᱛᱚ ᱠᱚ ᱦᱟᱨᱟᱭᱮᱱ ᱛᱟᱹᱠᱤᱱᱟ᱾ ᱟᱫᱚ ᱟᱹᱣᱨᱤ ᱠᱚ ᱦᱟᱨᱟ ᱠᱮᱭᱟ ᱥᱚᱨ ᱜᱮ ᱯᱤᱞᱪᱩ ᱦᱟᱲᱟᱢ ᱫᱚ ᱠᱚᱲᱟ ᱠᱚ ᱠᱟᱸᱫᱮᱨᱟᱭ ᱵᱤᱨ ᱛᱮ ᱥᱮᱸᱫᱽᱨᱟᱭ ᱤᱫᱤ ᱠᱮᱫ ᱠᱚᱣᱟ ᱟᱨ ᱯᱤᱞᱪᱩ ᱵᱩᱰᱷᱤ ᱫᱚ ᱠᱩᱲᱤ ᱠᱚ ᱥᱩᱬᱩᱠᱩᱡ ᱵᱤᱨ ᱛᱮ ᱟᱲᱟᱜ ᱥᱤᱫ ᱮ ᱤᱫᱤ ᱠᱮᱫ ᱠᱚᱣᱟ᱾ ᱟᱫᱚᱢ ᱦᱟᱯᱲᱟᱢ ᱫᱚᱠᱚ ᱢᱮᱱᱟ, ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱪᱮᱫ ᱤᱭᱟᱹᱛᱮ ᱪᱚᱝ ᱠᱤᱱ ᱡᱷᱚᱜᱽᱲᱟ ᱞᱮᱱᱟ ᱟᱨ ᱠᱤᱱ ᱵᱮᱜᱟᱨ ᱮᱱᱟ᱾ ᱵᱮᱜᱟᱨ ᱮᱱ ᱠᱷᱟᱱ ᱦᱟᱲᱟᱢ ᱫᱚ ᱠᱚᱲᱟ ᱠᱚ ᱥᱩᱭᱯᱩᱨ ᱛᱮ ᱟᱨ ᱵᱩᱰᱷᱤ ᱫᱚ ᱠᱩᱲᱤ ᱠᱚ ᱯᱩᱭᱯᱩᱨ ᱛᱮᱠᱤᱱ ᱤᱫᱤ ᱠᱮᱫ ᱠᱚᱣᱟ᱾ ᱟᱫᱚᱢ ᱦᱟᱯᱲᱟᱢ ᱠᱚᱠᱚ ᱢᱮᱱᱟ, ᱢᱟᱨᱟᱝ ᱵᱩᱨᱩᱣᱟᱜ ᱦᱩᱠᱩᱢ ᱞᱮᱠᱟ ᱛᱮᱜᱮ ᱠᱩᱲᱤ ᱟᱨ ᱠᱚᱲᱟ ᱫᱚᱠᱤᱱ ᱵᱮᱜᱟᱨ ᱠᱮᱫ ᱠᱚᱣᱟ᱾ ᱟᱨᱦᱚᱸ ᱟᱫᱚᱢ ᱦᱟᱯᱲᱟᱢ ᱫᱚᱠᱚ ᱢᱮᱱᱟ, ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱟᱹᱠᱤᱱ ᱜᱮ ᱜᱚᱴᱟ ᱴᱷᱤᱠ ᱠᱟᱛᱮ ᱠᱩᱲᱤ ᱠᱚᱲᱟ ᱫᱚ ᱛᱷᱚᱲᱟ ᱫᱤᱱ ᱞᱟᱹᱜᱤᱫ ᱠᱤᱱ ᱵᱮᱜᱟᱨ ᱞᱮᱫ ᱠᱚᱣᱟ, ᱡᱮᱢᱚᱱ ᱟᱠᱚ ᱵᱚᱭᱦᱟ ᱫᱚ ᱟᱞᱚ ᱠᱚ ᱧᱮᱞ ᱩᱨᱩᱢᱚᱜ᱾ ᱟᱫᱚ ᱡᱟᱦᱟᱸ ᱞᱮᱠᱟ ᱛᱮᱜᱮ ᱠᱩᱲᱤ ᱠᱚᱲᱟ ᱫᱚ ᱟᱹᱣᱨᱤ ᱠᱚ ᱦᱟᱨᱟ ᱡᱩᱣᱟᱹᱱᱚᱜ ᱨᱮᱜᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱟᱹᱠᱤᱱ ᱨᱮᱱ ᱜᱤᱫᱽᱨᱟᱹ ᱠᱤᱱ ᱵᱮᱜᱟᱨ ᱵᱮᱜᱟᱨ ᱜᱮᱠᱤᱱ ᱫᱚᱦᱚ ᱠᱮᱫ ᱠᱚᱣᱟ᱾ ᱢᱤᱫ ᱫᱤᱱ ᱠᱚᱲᱟ ᱠᱚᱫᱚ ᱠᱷᱟᱸᱫᱮᱨᱟᱭ ᱵᱤᱨ ᱛᱮ ᱮᱥᱠᱟᱨ ᱜᱮ ᱥᱮᱸᱫᱽᱨᱟ ᱠᱚ ᱥᱮᱱ ᱞᱮᱱᱟ ᱟᱨ ᱠᱩᱲᱤ ᱠᱚᱦᱚᱸ ᱮᱥᱠᱟᱨ ᱜᱮ ᱥᱩᱬᱩᱠᱩᱡ ᱵᱤᱨ ᱛᱮ ᱟᱲᱟᱜ ᱥᱟᱠᱟᱢ ᱥᱤᱫ ᱠᱚ ᱥᱮᱱ ᱞᱮᱱᱟ᱾ ᱟᱲᱟᱜ ᱥᱟᱠᱟᱢ ᱥᱤᱫ ᱢᱚᱠᱚᱧ ᱠᱟᱛᱮ ᱠᱩᱲᱤ ᱠᱚᱫᱚ ᱪᱟᱯᱟᱠᱤᱭᱟᱹ ᱵᱟᱲᱤ ᱵᱩᱴᱟᱹ ᱨᱮᱠᱚ ᱩᱰᱩᱠ ᱦᱮᱡ ᱮᱱᱟ᱾ ᱟᱫᱚ ᱵᱟᱲᱤ ᱡᱚᱨᱚ ᱨᱮᱠᱚ ᱡᱷᱤᱞᱟᱹᱜ ᱠᱟᱱ ᱛᱟᱦᱮᱱᱟ ᱟᱨ ᱠᱚ ᱮᱱᱮᱡᱚᱜ ᱠᱟᱱ ᱛᱟᱦᱮᱸ ᱠᱟᱱᱟ᱾ ᱟᱨ ᱩᱱᱠᱩᱣᱟᱜ ᱮᱱᱮᱡ ᱛᱟᱞᱟᱛᱮ ᱩᱱᱠᱩ ᱫᱚ ᱢᱤᱫᱴᱮᱱ ᱰᱟᱦᱟᱨ ᱮᱱᱮᱡ ᱠᱚ ᱯᱚᱨᱛᱚᱱ ᱠᱮᱫᱟ᱾ ᱰᱟᱦᱟᱨ ᱮᱱᱮᱡ ᱡᱚᱠᱷᱮᱱ ᱫᱚ ᱱᱚᱝᱠᱟ ᱞᱮᱠᱟ ᱠᱚ ᱥᱮᱨᱮᱧ ᱞᱮᱫᱟ, ᱢᱩᱡ ᱠᱚ ᱢᱩᱡ ᱠᱚ ᱫᱚᱠᱚ ᱫᱩᱸᱜᱩᱫ ᱫᱩᱸᱜᱩᱫᱚᱜ ᱱᱟᱭᱚ, ᱪᱟᱯᱟᱠᱤᱭᱟᱹ ᱵᱟᱲᱤ ᱞᱟᱛᱟᱨ ᱨᱮᱠᱚ ᱫᱩᱸᱜᱩᱫ ᱫᱩᱸᱜᱩᱫᱚᱜ᱾ ᱱᱚᱛᱮ ᱠᱚᱲᱟ ᱠᱚᱦᱚᱸ ᱥᱮᱸᱫᱽᱨᱟ ᱞᱟᱸᱜᱟᱭᱮᱱᱛᱮ ᱵᱤᱨ ᱠᱷᱚᱱ ᱢᱤᱫᱴᱮᱱ ᱵᱟᱹᱭ ᱵᱤᱱᱫᱤ ᱡᱤᱞ ᱠᱚ ᱟᱹᱜᱩᱭᱮᱫᱤ ᱠᱟᱱ ᱛᱟᱦᱮᱸ ᱠᱟᱱᱟ᱾ ᱠᱩᱲᱤ ᱠᱚ ᱨᱮᱭᱟᱜ ᱥᱮᱨᱮᱧ ᱟᱸᱡᱚᱢ ᱠᱟᱛᱮ ᱠᱚ ᱢᱮᱱ ᱠᱮᱫᱟ, "ᱚᱛᱮᱭᱟ, ᱪᱤᱞᱤ ᱠᱚ ᱥᱮᱨᱮᱧᱮᱫ ᱠᱟᱱᱟ?" ᱟᱫᱚ ᱩᱱᱤ ᱡᱤᱞ ᱚᱱᱛᱮ ᱨᱮᱜᱮ ᱵᱟᱹᱜᱤ ᱦᱚᱴᱚ ᱠᱟᱛᱮ ᱠᱩᱲᱤ ᱠᱚ ᱴᱷᱮᱱ ᱠᱚ ᱥᱮᱱ ᱮᱱᱟ᱾ ᱩᱱᱠᱩ ᱛᱩᱞᱩᱡ ᱮᱱᱮᱡ ᱠᱚ ᱮᱦᱚᱵ ᱠᱮᱫᱟ᱾ ᱮᱱᱮᱡ ᱮᱱᱮᱡ ᱛᱮᱠᱚ ᱦᱤᱸᱥ ᱮᱱᱟ᱾ ᱢᱟᱨᱟᱝ ᱠᱚᱲᱟ ᱫᱚ ᱢᱟᱨᱟᱝ ᱠᱩᱲᱤ ᱟᱨ ᱦᱩᱰᱤᱧ ᱠᱚᱲᱟ ᱫᱚ ᱦᱩᱰᱤᱧ ᱠᱩᱲᱤᱭᱮ ᱵᱟᱪᱷᱟᱣ ᱮᱱᱟ᱾ ᱚᱱᱠᱟ ᱞᱮᱠᱟᱜᱮ ᱡᱚᱛᱚ ᱜᱮ᱾ ᱟᱫᱚ ᱢᱟᱨᱟᱝ ᱠᱚᱲᱟ ᱟᱨ ᱢᱟᱨᱟᱝ ᱠᱩᱲᱤ ᱡᱤᱞ ᱧᱮᱧᱮᱞ ᱠᱤᱱ ᱪᱟᱞᱟᱣ ᱮᱱᱟ᱾ ᱩᱱᱨᱮ ᱩᱱᱠᱩ ᱥᱟᱨᱮᱡ ᱠᱚᱠᱚ ᱥᱮᱨᱮᱧ ᱠᱮᱫᱟ, "ᱵᱟᱲᱮ ᱞᱟᱛᱟᱨ ᱞᱟᱛᱟᱨ ᱛᱮ ᱡᱤᱞ ᱦᱚᱯᱚᱱ, ᱱᱟᱭᱚ ᱧᱮᱞ ᱜᱚᱫᱮ ᱵᱚᱭ ᱵᱤᱱᱫᱤ ᱡᱤᱞ ᱦᱚᱯᱚᱱ᱾" ᱟᱫᱚ ᱮᱱᱮᱡ ᱞᱟᱸᱜᱟᱭᱮᱱ ᱠᱷᱟᱱ ᱠᱚ ᱟᱯᱟᱱ ᱟᱹᱯᱤᱱ ᱡᱩᱨᱤᱭᱟᱱ ᱛᱮ ᱵᱤᱨ ᱛᱮᱠᱚ ᱪᱟᱞᱟᱣ ᱮᱱᱟ᱾ ᱱᱚᱛᱮ ᱯᱤᱞᱪᱩ ᱵᱩᱰᱷᱤ ᱫᱚᱭ ᱨᱟᱨᱟᱜ ᱠᱟᱱ ᱛᱟᱦᱮᱸ ᱠᱟᱱᱟ᱾ ᱩᱱᱤᱭᱟᱜ ᱨᱟᱜ ᱟᱸᱡᱚᱢ ᱛᱮ ᱢᱟᱨᱟᱝ ᱵᱩᱨᱩ ᱫᱚᱭ ᱦᱮᱡ ᱮᱱᱟ ᱟᱨᱮ ᱠᱩᱞᱤ ᱠᱮᱫᱮᱭᱟ, "ᱪᱮᱫᱟᱜ ᱮᱢ ᱨᱟᱜ ᱮᱫᱟ?" ᱢᱮᱱ ᱠᱮᱫᱟᱭ, "ᱤᱧ ᱨᱮᱱ ᱠᱩᱲᱤ ᱠᱚᱫᱚ ᱚᱠᱚᱭ ᱠᱚᱲᱟ ᱥᱚᱸᱜᱮ ᱪᱚᱝ ᱠᱚ ᱪᱟᱞᱟᱣ ᱮᱱᱟ ᱟᱨ ᱵᱟᱠᱚ ᱨᱩᱣᱟᱹᱲ ᱟᱠᱟᱱᱟ᱾" ᱢᱟᱨᱟᱝ ᱵᱩᱨᱩ ᱫᱚᱭ ᱢᱮᱛᱟ ᱫᱮᱭᱟ, "ᱟᱞᱚᱢ ᱨᱟᱜᱟ, ᱢᱟ ᱟᱢ ᱦᱚᱸ ᱱᱟᱦᱟᱜ ᱦᱟᱲᱟᱢ ᱥᱚᱸᱜᱮᱧ ᱧᱟᱯᱟᱢ ᱦᱚᱪᱚ ᱠᱟᱢᱟ᱾" ᱟᱫᱚ ᱢᱟᱨᱟᱝ ᱵᱩᱨᱩ ᱫᱚ ᱯᱤᱞᱪᱩ ᱦᱟᱲᱟᱢ ᱦᱚᱸ ᱯᱤᱞᱪᱩ ᱵᱩᱰᱷᱤ ᱴᱷᱮᱱᱮ ᱟᱹᱜᱩ ᱠᱮᱫᱮᱭᱟ᱾ ᱟᱭᱢᱟ ᱵᱚᱪᱷᱚᱨ ᱛᱟᱭᱚᱢ ᱠᱤᱱ ᱧᱟᱯᱟᱢ ᱮᱱᱛᱮ ᱟᱹᱰᱤ ᱠᱤᱱ ᱨᱟᱹᱥᱠᱟᱹᱭᱮᱱᱟ᱾ ᱤᱱᱟᱹ ᱛᱟᱭᱚᱢ ᱠᱷᱟᱱ ᱜᱮ ᱠᱩᱲᱤ ᱠᱚᱲᱟ ᱠᱚᱫᱚ ᱡᱚᱛᱚ ᱠᱚ ᱨᱩᱣᱟᱹᱲ ᱦᱮᱡ ᱮᱱᱟ᱾ ᱟᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚᱠᱤᱱ ᱜᱚᱴᱟ ᱠᱮᱫᱟ, ᱱᱩᱠᱩ ᱫᱚ ᱟᱠᱚ ᱛᱮᱠᱚ ᱧᱟᱯᱟᱢ ᱴᱷᱤᱠ ᱟᱠᱟᱱᱟ, ᱫᱮᱞᱟᱝ ᱵᱟᱯᱞᱟ ᱠᱚᱣᱟ᱾ ᱟᱫᱚ ᱢᱤᱫᱴᱮᱱ ᱚᱲᱟᱜ ᱠᱤᱱ ᱵᱮᱱᱟᱣ ᱠᱮᱫᱟ ᱟᱨ ᱚᱱᱟ ᱫᱚ ᱮᱭᱟᱭ ᱜᱚᱴᱮᱱ ᱠᱤᱱ ᱠᱟᱸᱫᱷᱟ ᱠᱮᱫᱟ᱾ ᱤᱱᱟᱹ ᱠᱟᱛᱮ ᱦᱟᱺᱰᱤ ᱠᱤᱱ ᱫᱚᱦᱚ ᱠᱮᱫᱟ ᱟᱨ ᱤᱥᱤᱱᱮᱱ ᱠᱷᱟᱱ ᱡᱚᱛᱚ ᱦᱚᱲ ᱠᱚ ᱧᱩ ᱠᱮᱫᱟ᱾ ᱟᱨ ᱦᱟᱺᱰᱤ ᱧᱩ ᱛᱮᱠᱚ ᱵᱩᱞ ᱮᱱᱛᱮ ᱢᱤᱢᱤᱫ ᱡᱩᱨᱤ ᱫᱚ ᱢᱤᱢᱤᱫ ᱠᱟᱸᱫᱷᱟ ᱨᱮᱠᱤᱱ ᱫᱚᱦᱚ ᱠᱟᱫ ᱠᱚᱣᱟ᱾ ᱱᱚᱜᱼᱚ ᱱᱚᱝᱠᱟ ᱠᱤᱱ ᱵᱟᱯᱞᱟ ᱠᱮᱫ ᱠᱚᱣᱟ᱾ ᱱᱚᱣᱟ ᱜᱮ ᱛᱟᱦᱮᱸ ᱠᱟᱱᱟ ᱢᱟᱱᱣᱟ ᱠᱚᱣᱟᱜ ᱯᱟᱹᱦᱤᱞ ᱩᱛᱟᱹᱨ ᱵᱟᱯᱞᱟ ᱫᱚ᱾ ᱠᱷᱟᱱ ᱜᱮ ᱩᱱᱠᱩ ᱡᱚᱛᱚ ᱠᱚᱨᱮᱱ ᱜᱮ ᱟᱹᱰᱤ ᱟᱭᱢᱟ ᱜᱤᱫᱽᱨᱟᱹ ᱯᱤᱫᱽᱨᱟᱹ ᱠᱚ ᱦᱩᱭᱮᱱᱟ᱾ ᱦᱟᱨᱟᱜ ᱠᱟᱱᱟ ᱠᱚ᱾ ᱩᱱᱨᱮ ᱦᱟᱲᱟᱢ ᱵᱩᱲᱦᱤ ᱠᱤᱱ ᱢᱮᱱ ᱠᱮᱫᱟ, "ᱪᱤᱞᱤ ᱦᱚᱸ ᱵᱟᱠᱚ ᱛᱟᱦᱮᱸ ᱠᱟᱱ ᱨᱮ ᱟᱞᱟᱝ ᱞᱟᱝ ᱡᱩᱨᱤ ᱞᱮᱱᱟ᱾ ᱮᱭᱟᱭ ᱜᱚᱴᱮᱱ ᱠᱚᱲᱟ, ᱮᱭᱟᱭ ᱜᱚᱴᱮᱱ ᱠᱩᱲᱤ ᱞᱟᱝ ᱡᱟᱱᱟᱢ ᱠᱮᱫ ᱠᱚᱣᱟ, ᱟᱞᱟᱝ ᱵᱟᱹᱰ ᱠᱮᱫ ᱠᱚᱣᱟ᱾ ᱟᱨ ᱱᱩᱠᱩ ᱜᱤᱫᱽᱨᱟᱹ ᱦᱚᱸ ᱵᱚᱭᱦᱟ ᱵᱚᱭᱦᱟ ᱞᱟᱝ ᱵᱟᱯᱞᱟ ᱠᱟᱫ ᱠᱚᱣᱟ, ᱢᱮᱱᱠᱷᱟᱱ ᱱᱩᱠᱩ ᱫᱚᱞᱟᱝ ᱯᱟᱹᱨᱤᱥ ᱟᱠᱚᱣᱟ, ᱡᱮᱢᱚᱱ ᱵᱚᱭᱦᱟ ᱵᱚᱭᱦᱟ ᱟᱞᱚ ᱠᱚ ᱵᱟᱯᱞᱟᱜ ᱢᱟ᱾" ᱟᱫᱚ ᱠᱤᱱ ᱦᱟᱹᱴᱤᱧᱟᱫ ᱠᱚᱣᱟ ᱯᱟᱹᱨᱤᱥ᱾ ᱟᱫᱚᱢ ᱦᱟᱯᱲᱟᱢ ᱠᱚᱫᱚ ᱠᱚ ᱢᱮᱱᱟ, ᱢᱟᱨᱟᱝ ᱴᱷᱟᱹᱠᱩᱨ ᱡᱤᱣ ᱴᱷᱮᱱ ᱠᱷᱚᱱ ᱥᱚᱞᱦᱟ ᱠᱤᱱ ᱠᱷᱚᱡᱽ ᱮᱱᱟ᱾ ᱢᱟᱨᱟᱝ ᱴᱷᱟᱹᱠᱩᱨ ᱡᱤᱣᱤ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱛᱟᱹᱠᱤᱱ ᱫᱚ ᱦᱟᱸᱥ ᱦᱟᱸᱥᱤ ᱪᱮᱬᱮ ᱠᱷᱚᱱ ᱠᱤᱱ ᱡᱟᱱᱟᱢ ᱞᱮᱱ ᱢᱮᱱᱛᱮ ᱦᱚᱸᱭ ᱞᱟᱹᱭᱟᱫ ᱠᱤᱱᱟ᱾ ᱯᱤᱞᱪᱩ ᱦᱟᱲᱟᱢ, ᱯᱤᱞᱪᱩ ᱵᱩᱰᱷᱤ ᱛᱟᱹᱠᱤᱱᱟᱜ ᱦᱟᱸᱥ ᱦᱟᱸᱥᱤ ᱪᱮᱬᱮ ᱠᱷᱚᱱ ᱠᱤᱱ ᱡᱟᱱᱟᱢ ᱞᱮᱱᱛᱮ ᱢᱟᱨᱟᱝᱤᱡ ᱫᱚ ᱦᱟᱸᱥᱫᱟᱜ ᱠᱚ ᱯᱟᱹᱨᱤᱥ ᱠᱟᱫᱮᱭᱟ᱾ ᱛᱟᱞᱟᱭᱤᱡ ᱫᱚ ᱢᱩᱨᱢᱩ ᱠᱚ ᱯᱟᱹᱨᱤᱥ ᱠᱮᱫᱮᱭᱟ᱾ ᱥᱟᱸᱡᱽᱞᱟᱹᱭᱤᱡ ᱫᱚ ᱠᱤᱥᱠᱩ ᱠᱚ ᱯᱟᱹᱨᱤᱥ ᱠᱮᱫᱮᱭᱟ᱾ ᱢᱟᱹᱡᱽᱞᱟᱹᱭᱤᱡ ᱫᱚ ᱦᱮᱢᱵᱨᱚᱢ ᱠᱚ ᱯᱟᱹᱨᱤᱥ ᱠᱮᱫᱮᱭᱟ᱾ ᱩᱱᱤ ᱥᱩᱛᱩᱜ ᱫᱚ ᱢᱟᱹᱰᱤ ᱟᱨ ᱩᱱᱤ ᱥᱩᱛᱩᱜ ᱫᱚ ᱥᱚᱨᱮᱱ ᱠᱚ ᱯᱟᱹᱨᱤᱥ ᱠᱮᱫᱮᱭᱟ ᱟᱨ ᱦᱩᱰᱤᱧ ᱩᱛᱟᱹᱨᱤᱡ ᱫᱚ ᱴᱩᱰᱩ ᱠᱚ ᱯᱟᱹᱨᱤᱥ ᱠᱚ ᱮᱢᱟᱫᱮᱭᱟ᱾ ᱠᱩᱲᱤ ᱠᱚ ᱢᱩᱫᱽ ᱨᱮᱦᱚᱸ ᱚᱱᱠᱟ ᱜᱮ ᱢᱟᱨᱟᱝᱤᱡ ᱫᱚ ᱦᱮᱢᱵᱨᱚᱢ, ᱛᱟᱞᱟᱭᱤᱡ ᱫᱚ ᱴᱩᱰᱩ, ᱥᱟᱸᱡᱽᱞᱤᱭᱤᱡ ᱫᱚ ᱥᱚᱨᱮᱱ, ᱢᱟᱹᱡᱽᱞᱤᱭᱤᱡ ᱫᱚ ᱢᱟᱹᱰᱤ, ᱩᱱᱤ ᱥᱩᱛᱩᱜ ᱢᱩᱨᱢᱩ, ᱩᱱᱤ ᱥᱩᱛᱩᱜ ᱫᱚ ᱦᱟᱸᱥᱫᱟᱜ, ᱦᱩᱰᱤᱧ ᱩᱛᱟᱹᱨᱤᱡ ᱫᱚ ᱠᱤᱥᱠᱩ ᱯᱟᱹᱨᱤᱥ ᱠᱚ ᱮᱢᱟᱫᱮᱭᱟ᱾ ᱡᱚᱛᱚ ᱠᱚᱲᱟ ᱠᱩᱲᱤ ᱜᱮ ᱮᱭᱟᱭ ᱜᱚᱴᱮᱱ ᱠᱚ ᱯᱟᱹᱨᱤᱥ ᱠᱮᱫ ᱠᱚᱣᱟ᱾ ᱱᱚᱜᱼᱚ ᱱᱚᱝᱠᱟ ᱠᱚ ᱯᱟᱹᱨᱤᱥ ᱠᱚ ᱦᱟᱹᱴᱤᱧ ᱵᱟᱲᱟᱣᱟᱫ ᱠᱚᱣᱟ᱾ ᱱᱚᱝᱠᱟ ᱞᱮᱠᱟ ᱯᱟᱹᱨᱤᱥ ᱠᱚ ᱦᱟᱹᱴᱤᱧ ᱵᱟᱲᱟ ᱠᱟᱛᱮ ᱯᱤᱞᱪᱩ ᱦᱟᱲᱟᱢ, ᱯᱤᱞᱪᱩ ᱵᱩᱰᱷᱤ ᱛᱟᱹᱠᱤᱱ ᱫᱚ ᱟᱹᱠᱤᱱ ᱨᱮᱱ ᱜᱚᱲᱚᱢ ᱜᱤᱫᱽᱨᱟᱹ ᱠᱚᱠᱤᱱ ᱵᱤᱱᱛᱤ ᱵᱟᱲᱟᱣᱟᱫ ᱠᱚᱣᱟ, ᱡᱮᱢᱚᱱ ᱛᱤᱦᱤᱧ ᱠᱷᱚᱱ ᱫᱚ ᱥᱩᱞᱩᱠ ᱟᱨ ᱱᱤᱨᱟᱹᱭ ᱛᱮᱠᱚ ᱛᱟᱦᱮᱱ, ᱪᱷᱩᱣᱟᱹᱪᱷᱩᱛ ᱟᱞᱚ ᱠᱚ ᱠᱟᱹᱢᱤ᱾ ᱢᱤᱫ ᱯᱟᱹᱨᱤᱥ ᱨᱮᱱ ᱠᱚ ᱛᱩᱞᱩᱡ ᱛᱤᱥ ᱦᱚᱸ ᱥᱤᱠᱲᱤ ᱢᱟᱹᱠᱲᱤ ᱫᱚ ᱟᱞᱚ ᱠᱚ ᱡᱚᱲᱟᱣ ᱢᱟ᱾ ᱢᱤᱫ ᱯᱟᱹᱨᱤᱥ ᱨᱮᱱ ᱠᱚᱫᱚ ᱟᱞᱚ ᱛᱮᱫ ᱜᱮᱠᱚ ᱡᱩᱨᱤ ᱡᱚᱛᱟᱜ ᱢᱟ᱾ ᱡᱩᱨᱤ ᱡᱚᱛᱟᱜ ᱨᱮᱭᱟᱜ ᱢᱚᱱᱮ ᱢᱩᱨᱩᱠ ᱠᱚ ᱢᱮᱱᱟᱜ ᱠᱷᱟᱱ ᱡᱮᱢᱚᱱ ᱡᱩᱫᱟᱹ ᱡᱩᱫᱟᱹ ᱯᱟᱹᱨᱤᱥ ᱨᱮᱱ ᱠᱚ ᱛᱩᱞᱩᱡ ᱜᱮ ᱛᱚᱲᱮ ᱥᱩᱛᱟᱹᱢ ᱫᱚᱠᱚ ᱪᱟᱹᱰᱭᱟᱹᱣ ᱢᱟ᱾ ᱟᱫᱚ ᱠᱚ ᱛᱟᱦᱮᱸᱭᱮᱱᱟ ᱟᱨ ᱟᱹᱰᱤ ᱵᱟᱹᱲᱛᱤ ᱠᱚ ᱥᱟᱸᱜᱮᱭᱮᱱᱟ᱾ ᱟᱫᱚᱢ ᱦᱟᱯᱲᱟᱢ ᱫᱚᱠᱚ ᱢᱮᱱᱟ, ᱮᱭᱟᱭ ᱠᱚᱲᱟ ᱵᱟᱯᱞᱟ ᱛᱟᱭᱚᱢ ᱡᱚᱛᱚ ᱦᱚᱲ ᱥᱩᱭ ᱵᱤᱨ ᱛᱮᱠᱚ ᱩᱪᱟᱹᱲ ᱪᱟᱞᱟᱣᱮᱱᱟ᱾ ᱟᱨᱦᱚᱸ ᱟᱫᱚᱢ ᱦᱟᱯᱲᱟᱢ ᱫᱚᱠᱚ ᱢᱮᱱᱟ, ᱵᱟᱝᱢᱟ ᱵᱟᱯᱞᱟ ᱠᱟᱛᱮ ᱥᱩᱨᱩᱠᱩᱡ ᱵᱤᱨ ᱨᱮᱜᱮ ᱟᱭᱢᱟ ᱫᱤᱱ ᱠᱚ ᱛᱟᱦᱮᱸ ᱠᱟᱱᱟ᱾ ᱱᱚᱣᱟ ᱠᱚ ᱜᱷᱚᱴᱚᱱᱟ ᱫᱤᱥᱟᱹ ᱠᱟᱛᱮ ᱜᱮ ᱢᱟᱨᱮ ᱦᱟᱯᱲᱟᱢ ᱠᱚᱫᱚ ᱱᱚᱝᱠᱟ ᱞᱮᱠᱟ ᱠᱚ ᱥᱮᱨᱮᱧᱟ᱾ ᱜᱟᱛᱮ ᱜᱟᱛᱮ ᱞᱟᱝ ᱛᱟᱦᱮᱸ ᱠᱟᱱᱟ, ᱟᱹᱰᱤ ᱜᱟᱛᱮ ᱞᱟᱝ ᱛᱟᱦᱮᱸ ᱠᱟᱱᱟ᱾ ᱥᱩᱲᱩᱠᱩᱡ ᱵᱤᱨ ᱨᱮᱞᱟᱝ ᱵᱚᱞᱚ ᱞᱮᱱᱠᱷᱟᱱ ᱜᱟᱛᱮ ᱠᱚᱲᱟ ᱞᱟᱝ ᱵᱟᱞᱟᱭᱟᱭᱮᱱ᱾